ᱡᱟᱦᱟᱸᱭ ᱱᱮᱛᱟ ᱟᱰᱮ ᱯᱟᱥᱮ ᱨᱮᱠᱚ ᱛᱟᱦᱮᱱᱟ, ᱟᱠᱚ ᱠᱚ ᱚᱲᱟᱜ ᱨᱮᱱ ᱵᱟᱹᱦᱩ ᱠᱩᱲᱤ ᱠᱚ ᱟᱹᱜᱩ ᱠᱚᱣᱟ᱾ ᱟᱪᱪᱷᱟ, ᱟᱵᱚᱨᱮᱱ ᱠᱚ ᱪᱟᱞᱟᱜᱼᱟ, ᱟᱵᱚᱨᱮᱱ ᱫᱚ ᱵᱟᱹᱱᱩᱜ ᱠᱚᱣᱟ᱾ ᱟᱨ ᱱᱮᱛᱟᱣᱟᱜ ᱵᱷᱟᱥᱚᱱ ᱨᱮ ᱵᱟᱵᱚᱱ ᱛᱷᱟᱭᱚᱭᱟ᱾ हम लोग, खून हम लोग के शरीर में घूमता है साला। और ये लोग आदिवासी महिला सब ऐसा करेगा? सरकार भी नहीं, समाज भी नहीं। बर्दाश्त से बाहर का चीज़। कर दे के 5 लाख दे के तुम 5 करोड़ का जमीन ले लेगा तो दे दें हम। नहीं, नहीं, तब तो फिर यहाँ का, तब तो यहाँ हटा दो, सीएनटी एसपीटी क्या ही है यहाँ का चीज़? ᱟᱞᱮ ᱫᱚ ᱨᱩᱣᱟᱹᱲ ᱠᱟᱱ ᱛᱟᱦᱮᱱᱟ, ᱟᱫᱚ ᱟᱨᱦᱚᱸ ᱤᱧ ᱢᱮᱱ ᱠᱮᱫ, "ᱵᱟᱵᱚ ᱨᱩᱣᱟᱹᱲᱟ", ᱵᱚᱞᱮ ᱠᱚ ᱵᱚᱛᱚᱨ ᱦᱚᱪᱚᱭᱮᱫ ᱵᱚᱱᱟ, ᱟᱭᱳ ᱦᱚᱲ ᱚᱱᱟ ᱠᱚ ᱪᱮᱠᱟ ᱵᱚᱱᱟ᱾ ᱟᱫᱚ ᱚᱱᱟ ᱤᱭᱟᱹᱛᱮ ᱤᱧ ᱫᱚ ᱪᱟᱞᱟᱜ ᱛᱮᱜᱮᱧ ᱛᱟᱦᱮᱸ ᱠᱟᱱᱟ᱾ ᱪᱟᱞᱟᱣ ᱞᱟᱦᱟ ᱠᱟᱱᱟ ᱚᱸᱰᱮ, ᱟᱫᱚ ᱫᱟᱫᱟ ᱵᱟᱨ ᱴᱷᱟᱸᱜᱟ ᱠᱚ ᱢᱮᱱ ᱠᱤᱧ, ᱚᱸᱰᱮ ᱦᱚᱸᱧ ᱜᱚᱡ ᱠᱚᱜ᱾ ᱵᱟᱹᱧ ᱜᱚᱡ, ᱜᱚᱡᱚᱜᱼᱟ ᱵᱮᱴᱟ᱾ ᱦᱮᱸ? ᱡᱚᱢᱤᱱ ᱞᱟᱹᱜᱤᱫ ᱛᱮ ᱱᱩᱠᱩ ᱫᱚᱠᱚ ᱤᱭᱟᱹᱜ ᱠᱟᱱᱟ᱾ ᱵᱚᱞᱮ ᱟᱞᱮ ᱫᱚ ᱟᱭᱳ ᱦᱚᱲ, ᱟᱞᱮ ᱫᱚ ᱵᱟᱠᱚ ᱫᱟᱞ ᱞᱮᱭᱟ᱾ ᱚᱱᱟ ᱛᱮᱠᱚ ᱪᱟᱞᱟᱣ ᱵᱷᱤᱲᱟᱹᱣ᱾ ᱟᱛᱳ ᱨᱮᱱᱮ ᱞᱟᱹᱭ ᱠᱟᱫᱟ ᱵᱚᱞᱮ ᱵᱟᱢ ᱯᱷᱩᱴ ᱢᱤᱫ ᱫᱤᱱ ᱫᱚ ᱦᱩᱭᱩᱜ ᱜᱮᱭᱟ᱾ ᱟᱫᱚ ᱢᱚᱠᱟ ᱧᱟᱢ ᱠᱮᱫᱟ ᱩᱱ ᱫᱚ᱾ ᱢᱟᱱᱮ ᱟᱯᱮ ᱩᱰᱩᱠ ᱴᱷᱤᱠ ᱮᱱᱟ, ᱩᱱᱠᱩ ᱠᱚ ᱵᱩᱡᱽ ᱠᱮᱫᱟ ᱠᱚ᱾ ᱛᱟᱨᱯᱚᱨᱮ 1-1.5 ᱜᱷᱚᱱᱴᱟ ᱤᱧ ᱚᱸᱰᱮ ᱠᱚ ᱫᱟᱞ ᱜᱚᱡ ᱠᱤᱧ᱾ ᱵᱩᱰᱷᱤ ᱫᱟᱹᱲ ᱟᱹᱜᱩᱭᱮᱫᱟ᱾ ᱪᱮᱫᱟᱜ ᱵᱟᱹᱧ ᱦᱤᱡᱩᱜᱼᱟ ᱤᱧᱟᱹᱜ ᱡᱚᱢᱤᱱ ᱨᱮ? ᱪᱮᱫᱟᱜ ᱵᱟᱹᱧ ᱪᱟᱞᱟᱜᱼᱟ? ᱤᱧᱟᱹᱜ ᱡᱚᱢᱤᱱ ᱠᱟᱱ ᱛᱤᱧᱟᱹ᱾ ᱟᱪᱪᱷᱟ, ᱚᱱᱟ ᱞᱩᱛᱩᱨ ᱱᱚᱜᱼᱚᱭ ᱤᱧ ᱵᱩᱰᱷᱤ ᱦᱚᱲ ᱟᱨ ᱵᱟᱨ ᱜᱤᱛᱤᱡ ᱠᱚᱜ᱾ ᱩᱱᱤ ᱧᱮᱞ ᱠᱟᱱᱟ, ᱦᱟᱹᱱᱤ ᱮᱢᱟᱜ ᱠᱚᱣᱟ᱾ ᱛᱷᱚᱲᱟ ᱫᱚ ᱵᱟᱠᱚ ᱠᱟᱹᱦᱱ ᱠᱟᱱ ᱜᱮᱭᱟ᱾ ᱩᱫᱩᱜ ᱠᱮᱫᱟᱭ, ᱩᱫᱩᱜ ᱩᱱᱠᱩ ᱫᱚ ᱡᱩᱴᱤᱡ ᱧᱚᱜ ᱤᱧ ᱫᱚ ᱵᱩᱲᱦᱤ ᱤᱭᱟᱹ ᱛᱮᱠᱚ ᱩᱴᱟᱹᱣ ᱤᱫᱤ᱾ ᱮᱱᱦᱚᱸᱭ ᱫᱟᱹᱲ ᱟᱹᱜᱩ ᱠᱟᱫᱟ᱾ ᱰᱟᱱᱴᱟ ᱛᱮ ᱛᱟᱦᱮᱱᱟ᱾ ᱨᱟᱰ ᱥᱮ? ᱛᱟᱞᱣᱟᱨ ᱦᱚᱸ ᱛᱟᱦᱮᱸ ᱠᱟᱱ ᱛᱟᱠᱚᱣᱟ, ᱨᱤᱵᱷᱚᱞᱵᱷᱟᱨ ᱛᱟᱦᱮᱸ ᱠᱟᱱ ᱛᱟᱠᱚᱣᱟ᱾ ᱯᱮᱭᱟ ᱨᱤᱵᱷᱚᱞᱵᱷᱟᱨ ᱛᱟᱦᱮᱸ ᱠᱟᱱ ᱛᱟᱠᱚᱣᱟ, ᱴᱷᱤᱠ ᱜᱮᱭᱟ, ᱟᱨ ᱛᱟᱞᱣᱟᱨ ᱛᱟᱦᱮᱸ ᱠᱟᱱ ᱛᱟᱠᱚᱣᱟ ᱪᱟᱨ ᱯᱟᱸᱪᱴᱤ, ᱟᱨ ᱵᱟᱹᱠᱤ ᱵᱟ ᱥᱟᱱᱟᱢ ᱦᱚᱲ ᱴᱷᱮᱱ ᱴᱷᱮᱸᱜᱟ, 40-50 ᱦᱚᱲ ᱠᱚ ᱛᱟᱦᱮᱸ ᱠᱟᱱᱟ᱾ ᱟᱨ ᱫᱷᱤᱨᱤ ᱦᱚᱸ ᱟᱹᱣᱲᱤ ᱠᱚ ᱪᱟᱯᱟᱭᱮᱫ ᱛᱟᱦᱮᱱᱟ ᱠᱚ᱾ ᱚᱱᱟ ᱪᱮᱫ ᱠᱟᱹᱴᱤᱡ ᱠᱟᱹᱴᱤᱡ ᱴᱷᱮᱸᱜᱟ ᱛᱟᱦᱮᱸ ᱠᱟᱱᱟ? ᱟᱠᱷᱲᱟ ᱠᱚ ᱜᱟᱛᱮᱜ ᱠᱟᱱᱟ ᱚᱱᱟ ᱴᱷᱮᱸᱜᱟ᱾ ᱟᱸᱡᱚᱢ ᱠᱟᱫᱟ ᱜᱚᱴᱟ ᱚᱱᱟ ᱠᱚᱨᱮ᱾ ᱟᱨ ᱢᱤᱫ ᱨᱮᱠᱚ ᱜᱟᱛᱮᱜ ᱠᱟᱱ ᱛᱟᱦᱮᱱᱟ, ᱚᱱᱟ ᱴᱷᱮᱸᱜᱟ ᱜᱮ ᱡᱤᱞᱤᱧ ᱡᱤᱞᱤᱧ᱾ ᱟᱫᱚ ᱮᱠᱫᱚᱢ ᱱᱚᱜᱼᱚ ᱱᱚᱝᱠᱟ ᱠᱟᱛᱮ ᱜᱮ ᱱᱚᱝᱠᱟ ᱱᱚᱝᱠᱟ ᱠᱚ ᱫᱟᱞᱮᱫ ᱞᱮᱭᱟ, ᱫᱟᱞ ᱩᱞᱴᱟᱹᱣ ᱞᱮᱠᱟ, ᱤᱭᱟᱹ ᱞᱮᱠᱟ᱾ ᱚᱠᱚᱭ ᱠᱟᱹᱯᱤ, ᱚᱠᱚᱭ ᱛᱟᱨᱣᱟᱲᱤ, ᱚᱠᱚᱭ ᱪᱮᱫ ᱦᱮᱱᱟᱜ᱾ ᱚᱛᱟ ᱜᱤᱛᱤᱡ ᱠᱚ ᱛᱟᱨᱣᱟᱲ ᱦᱚᱴᱚᱜ ᱨᱮᱠᱚ ᱥᱟᱴᱟᱣ ᱟᱠᱚ ᱠᱟᱱᱟ ᱠᱚ᱾ ᱥᱟᱱᱟᱢ ᱦᱚᱲ ᱴᱷᱮᱱ ᱦᱟᱛᱤᱭᱟᱨ ᱛᱟᱦᱮᱸ᱾ ᱟᱞᱮ ᱫᱚ ᱵᱟᱞᱮ ᱨᱚᱲᱟ᱾ ᱵᱷᱤᱲᱟ ᱠᱟᱛᱮ ᱰᱟᱭᱨᱮᱠᱴ ᱵᱚᱨᱟ ᱜᱮ ᱵᱟᱞᱮ ᱥᱮᱱ ᱞᱮᱱᱟ, ᱟᱞᱮ ᱞᱮ ᱟᱞᱚ ᱠᱷᱟᱹᱞᱤ ᱞᱮ ᱢᱮᱛᱟ ᱠᱚ ᱠᱟᱱᱟ᱾ रंजीत, रंजीत दोगला। वीडियो में नजर आ रहा है। मरो साला, मरो साला। हाँ, रंजीत, रंजीत, मरो साला, मरो साला। धरती में पैदा लेकर के सिद्धू कान्हू को हम लोग, खून हम लोग के शरीर में घूमता है साला। और ये लोग आदिवासी के महिला के साथ ऐसा करेगा? मरो तो गेलो। आज तक ये लोग साला प्रशासन लोग चुपचाप है। आज अगर उन लोग ठोस जवाब नहीं देता तो ऐसे ऐसे थाना को उखाड़ के फेंको साले। हमारा खजाना से ये लोग को वेतन मिलता है साला, और हम ही लोग को शोषण कराएगा। रक्षा करने आया कि ये लोग राक्षस बन के आया है। फाँक, फाँक, फाँक। ᱨᱟᱠᱪᱷᱚᱥ ᱠᱟᱱᱟ ᱥᱮ ᱠᱚ ᱨᱟᱠᱪᱷᱟ ᱵᱚᱱ ᱠᱟᱱᱟ ᱩᱱᱠᱩ ᱫᱚ᱾ ᱟᱵᱚ ᱠᱚ ᱨᱟᱠᱪᱷᱟ ᱵᱚᱱᱟ ᱥᱮ ᱠᱚ ᱨᱟᱠᱪᱷᱚᱥ ᱠᱚ ᱵᱮᱱᱟᱣ ᱠᱚ ᱡᱚᱡᱚᱢ᱾ ᱩᱱᱠᱩ ᱫᱚ ᱡᱚᱡᱚᱢ ᱠᱚ ᱠᱟᱱᱟ ᱠᱚ᱾ ᱩᱱᱠᱩ ᱫᱚ ᱡᱚᱡᱚᱢ ᱠᱚ ᱵᱟᱝ, ᱱᱩᱠᱩ ᱟᱭᱳ ᱦᱚᱲ ᱠᱚ ᱚᱱᱠᱟ ᱩᱱᱟᱹᱜ ᱵᱮᱥᱚᱨᱢᱤ ᱱᱚᱝᱠᱟᱭ ᱠᱚ ᱵᱟᱪᱷᱟᱣ ᱟᱵᱚ ᱫᱚ ᱪᱮᱫ ᱵᱚᱱ ᱪᱤᱠᱟᱹᱭᱟ? ᱫᱷᱟᱹᱨᱛᱤ ᱛᱟᱦᱮᱸ ᱠᱟᱛᱮ ᱫᱚ? ᱦᱮᱸ? ᱟᱵᱚᱣᱟᱜ ᱡᱟᱢᱤᱱ ᱠᱟᱱᱟ᱾ ᱠᱟᱹᱭ ᱯᱩᱥᱴᱤ ᱠᱚ ᱵᱤᱛᱟᱹᱣ ᱠᱟᱛᱮ ᱱᱚᱰᱮ ᱛᱟᱦᱮᱸ ᱠᱟᱛᱮ᱾ ᱦᱮᱸ? ᱟᱵᱚᱨᱮᱱ ᱥᱚᱨᱠᱟᱨ, ᱟᱵᱚᱨᱮᱱ MLA, ᱟᱵᱚᱨᱮᱱ ᱥᱟᱱᱟᱢᱤ᱾ ᱦᱮᱸ? MLA ᱜᱮ ᱢᱟ ᱟᱵᱚ ᱢᱟ ᱱᱚᱝᱠᱟᱭᱮᱫ ᱵᱚᱱ᱾ ᱟᱵᱚᱨᱮᱱ MLA ᱜᱮ ᱢᱟ ᱱᱚᱝᱠᱟᱭᱮᱫ ᱵᱚᱱ᱾ ᱥᱟᱱᱟᱢ ᱟᱵᱚᱣᱟᱜ ᱟᱹᱨᱤ ᱥᱟᱞᱟᱜ ᱱᱚᱣᱟ ᱥᱚᱢᱚᱭ ᱫᱚ ᱱᱚᱣᱟ ᱥᱛᱷᱤᱛᱤ ᱢᱮᱱᱟᱜᱼᱟ᱾ ᱠᱷᱩᱱ ᱪᱟᱞᱟᱣ ᱠᱚᱜᱼᱟ᱾ ᱚᱱᱟ ᱢᱟ ᱵᱚᱞᱮ ᱜᱤᱫᱽᱨᱟᱹ ᱠᱚᱞᱮ ᱢᱮᱛᱟ ᱠᱚᱣᱟ, ᱵᱚᱞᱮ ᱯᱟᱲᱦᱟᱜ ᱜᱮᱭᱟ ᱯᱮ, ᱵᱚᱞᱮ ᱯᱟᱹᱪᱟᱹ ᱯᱮ, ᱯᱟᱹᱪᱟᱹ ᱯᱮ᱾ ᱯᱮ ᱯᱩᱱᱭᱟ ᱜᱤᱫᱽᱨᱟᱹ ᱵᱟᱹᱨᱭᱟᱹᱛ ᱵᱟᱠᱚ ᱥᱮᱱᱚᱜᱼᱟ, ᱮᱠᱫᱚᱢ ᱱᱚᱣᱟ ᱱᱤᱭᱟᱹ ᱥᱚᱢᱚᱭ ᱫᱚ ᱪᱮᱫ ᱨᱮ ᱠᱟᱹᱢᱤ ᱵᱚᱱ ᱪᱟᱞᱟᱣᱟ? ᱟᱵᱚ ᱠᱟᱹᱱᱩᱱ ᱢᱮᱱᱟᱜᱼᱟ, ᱟᱵᱚᱨᱮᱱ ᱥᱚᱨᱠᱟᱨ ᱢᱮᱱᱟᱭᱟ, ᱟᱵᱚᱨᱮᱱ ᱥᱟᱱᱟᱢ ᱢᱮᱱᱟᱜ ᱠᱚᱣᱟ᱾ ᱵᱟᱧᱪᱟᱣ ᱠᱟᱱᱟ ᱩᱱᱠᱩ ᱜᱤᱫᱽᱨᱟᱹ᱾ ᱞᱚᱛᱤᱠᱟ ᱢᱩᱨᱢᱩ, ᱪᱮᱭᱟᱨᱢᱮᱱ ᱵᱚᱱ ᱵᱮᱱᱟᱣ ᱞᱮᱫᱮᱭᱟ ᱥᱮ ᱩᱱᱤ ᱨᱮᱱ ᱠᱚᱲᱟ कितना कितना जयचंद भरा पड़ा अपना। ᱟᱵᱚᱨᱮᱱ ᱥᱚᱨᱠᱟᱨ, ᱟᱵᱚᱣᱟᱜ ᱯᱟᱨᱴᱤ, ᱟᱵᱚᱨᱮᱱ ᱥᱟᱱᱟᱢ ᱠᱚ ᱯᱷᱟᱥᱟᱣ ᱤᱫᱤᱭᱮᱫ ᱵᱚᱱ, ᱡᱷᱩᱴ ᱢᱩᱴ ᱨᱮᱭᱟᱜ ᱱᱚᱝᱠᱟ ᱠᱤᱫᱤᱧᱟ ᱠᱚ᱾ ᱢᱚᱱᱛᱨᱤᱭᱟᱜ ᱯᱩᱨᱟᱹ ᱦᱟᱛ ᱚᱱᱟ ᱨᱮ ᱦᱮᱱᱟᱜ ᱛᱟᱭᱟ, ᱚᱱᱟ ᱨᱮ᱾ ᱥᱟᱱᱟᱢ ᱠᱷᱚᱡ ᱵᱮᱥ ᱢᱟ ᱥᱟᱞᱟ, ᱚᱠᱚᱭ ᱢᱮᱱᱟ ᱥᱟᱞᱟ ᱡᱟᱦᱟᱸ ᱨᱮ ᱟᱡ ᱜᱚ ᱵᱟᱵᱟ ᱠᱚ ᱛᱟᱦᱮᱸ ᱠᱷᱟᱡ ᱵᱟᱲᱟᱭ ᱚᱠᱚᱭ ᱜᱮ ᱵᱟᱹᱱᱩᱜ ᱠᱚ ᱛᱤᱧᱟ᱾ ᱟᱵᱚ ᱢᱟ ᱫᱚ ᱥᱟᱱᱟᱢᱟᱜ ᱛᱟᱦᱮᱸ ᱛᱮ ᱥᱳᱥᱚᱱ ᱦᱩᱭᱩᱜ ᱠᱟᱱᱟ ᱥᱟᱞᱟ᱾ ᱛᱟᱞᱣᱟᱨ ᱫᱚ ᱚᱠᱚᱭ ᱠᱚ ᱥᱟᱴᱟᱣ ᱫᱮ ᱛᱟᱦᱮᱱᱟ? ᱛᱟᱞᱣᱟᱨ᱾ ᱟᱨ ᱢᱤᱫᱴᱮᱱ ᱫᱚᱭ ᱪᱟᱞᱟᱣᱱᱟ, ᱦᱚᱯᱚᱱ ᱪᱟᱞᱟᱣᱱᱟ, ᱦᱚᱯᱚᱱ ᱮᱨᱟ ᱴᱷᱮᱡ᱾ ᱦᱚᱯᱚᱱ ᱮᱨᱟ ᱴᱷᱮᱡ ᱮ ᱪᱟᱞᱟᱣᱱᱟ ᱮᱱᱟᱱ ᱫᱚ᱾ ᱞᱟᱹᱭ ᱠᱟᱛᱮ ᱜᱮ ᱵᱚᱞᱮ ᱤᱧ ᱫᱚᱧ ᱪᱟᱞᱟᱜᱼᱟ᱾ ये तो मजबूर कर रहा है कि आदिवासी भी अब बंदूक रखना शुरू कर दो। हाँ। बंदूक दिखा रहा था, ये दिखा रहा था, यही मजबूर कर रहा है कि आप यहाँ ये तो भाई एकदम बर्दाश्त से बाहर का चीज़ है। माने कसम खाना है कि हम लोग को कागज का नहीं देखना है, तुम कागज दिखाओ, मैं तलवार दिखाऊंगा। कागज तुम्हारा डुप्लीकेट नहीं चलेगा उसे। अरे, ᱚᱸᱰᱮ ᱞᱮ बाप दादा तीन पीढ़ी बीत गया, तू कौन कागज? ये लोग लहू लुहान वहाँ बैठा है, बोलता है कि मैडम, जमीन का कागज दिखाइए। क्यों 50,000 दे के, 5 लाख दे के तुम 5 करोड़ का जमीन ले लेगा तो दे दे हम। नहीं, नहीं, तब तो फिर यहाँ का, तब तो यहाँ हटा दो, C&T, SPT क्या ही है यहाँ का चीज़ है, हटा दो, खत्म कर दो भाई। जो जिसको सुरक्षा कवच हम लोग बोलते हैं, अच्छा, सीओ ऑफिस को यहाँ ᱦᱚᱞᱟ ᱠᱚ ᱦᱮᱡ ᱞᱮᱱᱟ, ᱦᱮᱸ, तो वो अब देखो, यहाँ पे थाना से वो लोग जमीन का कागज हम लोग नहीं दिए ना, हम बोले कि जमीन का कागज हम लोग साइड ही मार दिए, हम लोग पहले इन लोग के साथ जो हुआ वो कीजिए। तब सीओ ऑफिस से वो लोग भेज दिया। ᱚᱠᱚᱭ ᱦᱮᱡ ᱞᱮᱱᱟ? ᱦᱮᱸ? ᱥᱤᱳ ᱠᱤ ᱡᱟᱹᱱᱤ ᱦᱮᱡ ᱜᱟᱹᱰᱤ ᱯᱮ ᱧᱮᱞ ᱞᱮᱫᱟ ᱥᱮ ᱥᱤᱳ ᱟᱜ ᱜᱟᱹᱰᱤ ᱜᱮ ᱛᱟᱦᱮᱸ ᱠᱟᱱᱟ ᱥᱮ ᱮᱴᱟᱜ ᱦᱚᱲᱟᱜ ᱜᱟᱹᱰᱤ? ᱟᱫᱚ ᱥᱤᱳ ᱦᱚᱸ ᱯᱟᱥᱮ ᱦᱩᱭᱩᱜᱼᱟ ᱠᱳᱨᱴ ᱨᱮ᱾ ये हम लोग का ही जमीन है और ये ᱱᱩᱠᱩ ᱜᱮ ᱚᱵᱳᱭᱫᱷ ᱜᱷᱳᱥᱤᱛ ᱠᱚᱣᱟ ᱚᱱᱟ ᱦᱩᱭᱩᱜ ᱥᱤᱫᱷᱤ ᱥᱤ ᱵᱟᱛ ᱦᱮ, ᱥᱚᱢᱟᱡᱽ ᱨᱮᱱ ᱦᱚᱲ ᱢᱮᱱᱟᱜ ᱵᱚᱱ ᱛᱮ ᱡᱟᱦᱟᱱᱟᱜ ᱜᱮ ᱨᱟᱡᱽᱱᱤᱛᱤᱠ ᱯᱟᱨᱴᱤ ᱜᱚᱲᱚ ᱦᱩᱭᱩᱜ ᱠᱟᱱᱟ ᱥᱮ ᱚᱱᱟ ᱨᱮᱵᱚᱱ ᱡᱚᱲᱟᱜ ᱠᱟᱱᱟ᱾ तुम समाज का लोग को ही मार देगा तो तुम्हारा जेएमएम, कांग्रेस, बीजेपी जिसमें भी रहो, कहाँ से चलेगा जी? कहाँ से चलेगा? हाँ? और जो लोग तुमको इतना दिन ᱤᱭᱟᱹ ᱠᱟᱛᱮ ᱠᱚ ᱞᱟᱦᱟᱭᱮᱫ ᱢᱮᱭᱟ, ᱟᱵᱚ जिसको भी हम लोग वोट देते हैं, समर्पित होके वोट देते हैं, इसलिए कि आने वाले कल में ᱟᱵᱚᱣᱟᱜ ᱫᱩᱠ ᱥᱩᱠ ᱨᱮ ᱩᱱᱤ ᱛᱤᱸᱜᱩᱱᱟᱭ, ᱩᱱᱠᱩ ᱦᱚᱲ ᱠᱚ ᱛᱤᱸᱜᱩᱱᱟ, ᱚᱱᱟ ᱨᱮᱱ ᱴᱤᱢ ᱠᱚ ᱛᱤᱸᱜᱩᱱᱟ, ᱯᱟᱨᱴᱤ ᱨᱮᱱ ᱦᱚᱲ ᱠᱚ ᱛᱤᱸᱜᱩᱱᱟ, ᱟᱨ ᱚᱱᱟ ᱧᱩᱛᱩᱢ ᱛᱮ ᱥᱟᱞᱟᱱᱤ ᱦᱚᱲ ᱫᱚ ᱠᱷᱟᱹᱞᱤ ᱫᱚᱦᱚ ᱠᱟᱜ ᱢᱮᱭᱟ ᱟᱹᱣᱲᱤ ᱜᱮ᱾ ᱱᱤᱡᱮ ᱫᱟᱞ ᱛᱟᱯᱟᱢ, ᱤᱭᱟᱹ ᱛᱟᱯᱟᱢ, ᱚᱠᱚᱭ ᱦᱚᱸ ᱵᱟᱠᱚ ᱦᱤᱡᱩᱜᱼᱟ ᱜᱚᱲᱚ ᱞᱟᱹᱜᱤᱫ ᱱᱚᱰᱮ ᱫᱚ᱾ ᱚᱱᱟ ᱠᱟᱛᱷᱟ ᱠᱟᱛᱮᱧ ᱢᱮᱱᱫᱟ, ᱟᱨ ᱟᱡ ᱜᱚ ᱵᱟᱵᱟ ᱩᱱᱤ ᱠᱷᱚᱱ ᱩᱱᱤ ᱵᱟᱲᱟᱭᱟ ᱤᱧ ᱨᱮᱱ ᱪᱤᱞᱤ ᱮᱢ ᱠᱟᱜ᱾ ᱟᱵᱚ ᱢᱟ ᱥᱟᱞᱟ ᱱᱚᱰᱮ ᱨᱤᱱ ᱦᱟᱸᱰᱮ ᱢᱩᱠᱷᱭᱚᱢᱚᱱᱛᱨᱤ ᱠᱷᱚᱱ ᱥᱟᱞᱟ ᱱᱚᱰᱮ ᱮᱢᱮᱞᱮ ᱦᱟᱹᱵᱤᱡ ᱛᱟᱨᱮ ᱱᱚᱣᱟ ᱥᱛᱷᱤᱛᱤ ᱢᱮᱱᱟᱜᱼᱟ᱾ ᱦᱮᱸ? ᱟᱵᱚᱣᱟᱜ C&T SPT act ᱢᱮᱱᱟᱜᱼᱟ, ᱠᱟᱹᱱᱩᱱ ᱨᱮ ᱪᱮᱫ ᱨᱮ ᱚᱠᱟ ᱴᱷᱮᱡ ᱫᱚ ᱟᱵᱚ ᱫᱚ ᱤᱭᱟᱹ ᱫᱚ ᱢᱮᱱᱟᱜ ᱵᱚᱱᱟ? ᱟᱨ ᱚᱱᱟ ᱨᱮ ᱡᱩᱫᱤ ᱟᱵᱚ ᱥᱟᱞᱟᱜ ᱜᱮ ᱱᱚᱣᱟ ᱧᱩᱛᱩᱢ ᱨᱮ ᱢᱮᱱᱟᱜᱼᱟ᱾ कितना बार तुम यहाँ ग्राम सभा बैठक किया भाई? ᱩᱫᱩᱜ ᱫᱤᱧ ᱛᱟᱦᱮᱱ ᱜᱮᱭᱟ ᱩᱱᱤ, ᱩᱫᱩᱜ ᱫᱤᱧ ᱛᱟᱦᱮᱱ ᱜᱮᱭᱟ, ᱢᱮᱱᱫᱟ, "देखिए, हम लोग का पूरा कागज।" कागज तो सही में उन लोग के पास है खरीदने का, है ना? वो लोग हजारों कागज दिखाएगा। तो कैसे, किससे लिए आप ये जमीन को? ग्राम सभा करवाए थे, बैठक किए थे, अपने आप ᱛᱮ ᱥᱤᱳ ᱪᱤᱞᱤ ᱠᱟᱱᱟ? ᱚᱱᱮ ᱯᱩᱨᱟᱹ ᱱᱚᱣᱟ ᱮᱨᱤᱭᱟ ᱨᱮᱱ ᱫᱚ ᱯᱩᱨᱟᱹ ᱥᱤᱳ ᱜᱮ ᱤᱭᱟᱹ ᱠᱚ ᱵᱚᱥ ᱠᱟᱱᱟᱭ ᱥᱮ ᱪᱮᱫ? ᱟᱡ ᱜᱮ ᱡᱚᱢᱤᱱ ᱱᱚᱣᱟ ᱫᱚ ᱞᱟ ᱠᱟᱛᱮ ᱵᱮᱱᱟᱣ ᱦᱚᱪᱚ ᱠᱟᱫᱟ ᱥᱮ ᱪᱮᱫ? ᱚᱱᱟᱜᱮ ᱥᱤᱳ ᱪᱟᱞᱟᱣ ᱠᱟᱛᱮ ᱵᱚᱱ ᱫᱷᱟᱢᱠᱟᱣ ᱦᱚᱴᱚ ᱠᱟᱭᱟ ᱥᱮ ᱪᱮᱫ? ये तो मिलता है, सीओ है, इसका मतलब भगवान का दर्जा नहीं मिल गया आपको कि जिसका जमीन जिसको मन उसको दे दीजिएगा। ᱵᱩᱡᱷᱟᱹᱣ? अरे, यहाँ का थाना प्रभारी हो, जो भी जितना भी आते हैं, सीओ हो, ये लोग एक होता है ना कि ᱢᱤᱫᱴᱮᱱ ᱞᱚ ᱮᱱᱰ ᱚᱨᱰᱟᱨ ᱧᱮᱞ, ᱥᱮ ᱟᱯᱠᱟ ᱡᱟᱠᱮ ᱱᱚᱰᱮᱱ ᱠᱚ ᱦᱚᱲ ᱜᱚᱲᱚ ᱞᱟᱹᱜᱤᱫ, ᱥᱟᱯᱳᱨᱴ ᱞᱟᱹᱜᱤᱫ, ᱴᱷᱤᱠ ᱜᱮᱭᱟ, ᱦᱟᱢ ᱞᱳᱜ ᱠᱚ ᱛᱚ ᱟᱯᱱᱟ ᱵᱷᱤ ᱟᱯᱱᱟ ᱠᱷᱩᱫ ᱠᱟ ᱦᱟᱢ ᱞᱳᱜ ᱠᱟ ᱱᱤᱭᱚᱢ ᱠᱟᱱᱩᱱ ᱛᱟᱹᱨᱤᱠᱟ, ᱛᱚᱨ ᱛᱟᱹᱨᱤᱠᱟ ᱦᱮ᱾ ᱟᱨ ᱱᱩᱠᱩ ᱞᱚᱲᱚ ᱞᱚᱲᱚ ᱤᱱᱟᱹᱜ ᱦᱚᱲ ᱠᱚ ᱦᱤᱡᱩᱜ ᱠᱟᱱᱟ, ᱵᱟᱰᱟᱭ ᱵᱟᱠᱚ ᱵᱟᱰᱟᱭ ᱠᱟᱱᱟ᱾ ᱢᱚᱡᱽ ᱛᱮ ᱟᱵᱚ, ᱠᱷᱟᱥ ᱠᱟᱨ ᱤᱧ ᱵᱚᱞᱮ ᱠᱟᱛᱷᱟ ᱪᱮᱫ ᱠᱟᱱᱟ, ᱠᱟᱹᱴᱤᱡ ᱠᱟᱹᱴᱤᱡ ᱡᱤᱱᱤᱥ ᱨᱮ ᱵᱟᱝ, ᱟᱵᱚ ᱡᱩᱢᱤᱫ ᱨᱮ ᱵᱟᱵᱚᱱ ᱛᱟᱦᱮᱱ ᱠᱟᱱ ᱛᱟᱦᱮᱸᱫ, ᱜᱟᱲᱵᱟᱲᱟᱜ ᱠᱟᱱᱟ ᱟᱭᱢᱟ ᱡᱤᱱᱤᱥ᱾ ᱴᱷᱤᱠ ᱜᱮᱭᱟ, ᱱᱤᱛ ᱜᱮ ᱡᱟᱦᱟᱸᱭ ᱦᱤᱡᱩᱜ ᱠᱷᱟᱱ ᱢᱮᱱᱟ, "ᱦᱳᱭ ᱥᱟᱨ, ᱩᱱᱤ ᱱᱮᱛᱟᱜ ᱠᱟᱱᱟᱭ᱾" ᱟᱨ ᱞᱚᱲᱚ ᱞᱚᱲᱚ ᱦᱚᱲᱮᱢ ᱱᱮᱛᱟ ᱠᱟᱭᱟ ᱟᱨ ᱟᱯᱱᱟᱨ ᱦᱚᱲ ᱫᱚ ᱵᱟᱢ ᱯᱩᱪᱷᱟᱹᱣ ᱠᱚᱣᱟ ᱡᱟᱦᱟᱸᱭ᱾ ᱦᱩᱭᱩᱜ ᱜᱮᱭᱟ ᱱᱚᱣᱟ᱾ ᱚᱠᱚᱭ ᱟᱵᱚᱨᱮᱱ ᱡᱟᱦᱟᱸᱭ ᱚᱱᱠᱟ ᱦᱚᱲ ᱪᱮᱫᱟᱜ ᱵᱚᱱ ᱤᱭᱟᱹ, ᱡᱟᱦᱟᱸᱭ ᱟᱵᱚ ᱵᱟᱨᱮᱛᱮ ᱨᱚᱲ, ᱟᱵᱚᱣᱟᱜ ᱫᱩᱠ ᱥᱩᱠ ᱨᱮ ᱜᱚᱲᱚ ᱤᱭᱟᱹ᱾ ᱟᱫᱚ ᱧᱮᱞ ᱢᱮ, ᱞᱟᱹᱭᱟᱢ ᱠᱟᱱᱟ, ᱱᱚᱰᱮ ᱱᱩᱠᱩ ᱡᱮ ᱵᱟᱹᱨᱭᱟᱹᱛ ᱠᱚ ᱪᱟᱞᱟᱣ ᱮᱱᱟ, ᱱᱚᱣᱟ ᱠᱷᱚᱵᱚᱨ ᱦᱚᱸ ᱡᱟᱹᱨᱩᱲ ᱟᱵᱚᱨᱮᱱ ᱟᱯᱱᱟᱨ ᱦᱚᱲ ᱠᱚ ᱚᱱᱟ ᱜᱤᱧ ᱢᱮᱱ ᱠᱮᱫᱟ ᱠᱤ ᱡᱚᱭᱪᱟᱸᱫ ᱫᱚ ᱢᱮᱱᱟᱜ ᱠᱚᱜᱮᱭᱟ ᱦᱟᱸᱜ᱾ ऐसे देश हम लोग का बिका नहीं है, ऐसे गुलाम नहीं हुआ था। ᱦᱟᱢᱟᱨᱮ ᱟᱵᱚ ᱛᱟᱞᱟ ᱠᱷᱚᱡ ᱜᱮ ᱢᱤᱫᱴᱮᱱ ᱚᱠᱚᱭᱴᱟᱜ ᱪᱚᱝ ᱦᱚᱲ ᱢᱮᱱᱟᱭᱟ ᱦᱟᱸᱜ, ᱡᱟᱦᱟᱸᱭ ᱫᱚ ᱞᱟᱹᱭ ᱠᱮᱫᱟ, "ᱮᱭ, ᱪᱟᱞᱟᱣ ᱱᱟ ᱠᱚ, ᱱᱤᱛ ᱜᱮ 9 ᱵᱟᱡᱮ ᱠᱚ ᱩᱰᱩᱠ ᱮᱱᱟ, ᱚᱱᱠᱟᱭ ᱯᱮ 11 ᱵᱟᱡᱮ ᱱᱤᱛ ᱛᱮᱠᱚ ᱛᱤᱭᱳᱜ ᱡᱟᱹᱱᱤᱡ ᱠᱟᱱᱟ ᱦᱟᱸᱜ, ᱡᱟᱢᱛᱟᱲᱟ ᱠᱟᱛᱮ ᱦᱤᱡᱩᱜ ᱯᱮ, ᱮᱠᱮᱱ ᱜᱚᱜᱚ ᱦᱚᱲ ᱜᱮ ᱢᱮᱱᱟᱜ ᱠᱚᱣᱟ᱾" ᱪᱮᱫ ᱠᱚ ᱪᱤᱠᱟᱹᱭᱟ? ᱦᱳᱭ, ᱦᱳᱭ, ᱦᱳᱭ᱾ ᱚᱱᱟ ᱢᱟ ᱢᱮᱱ ᱠᱮᱫ ᱵᱚᱞᱮ, ᱞᱮ ᱨᱚᱲ ᱠᱟᱫᱟ, ᱛᱚᱨᱮ ᱨᱚᱲ ᱠᱟᱫᱟ᱾ ᱨᱚᱨᱚᱲᱤᱡ ᱱᱚᱰᱮᱱᱤᱡ ᱜᱮ ᱨᱚᱲ ᱠᱟᱫᱟ᱾ ᱱᱚᱰᱮᱱᱤᱡ ᱜᱮ ᱨᱚᱲ ᱠᱟᱫᱟ? ᱦᱮᱸ, ᱱᱚᱰᱮᱱᱤᱡ ᱜᱮ ᱨᱚᱲ ᱠᱟᱫᱟ᱾ ᱵᱟᱨᱭᱟ ᱦᱮᱱᱟᱜ ᱠᱤᱱᱟ᱾ ᱦᱩᱭᱩᱜ ᱵᱚᱞᱮ ᱦᱩᱭᱩᱜ᱾ ᱪᱮᱛᱟᱱ ᱠᱩᱞᱦᱤ ᱟᱢ ᱛᱚᱢ ᱵᱟᱪᱞᱟᱜ ᱜᱮᱭᱟ ᱛᱚ, ᱦᱟᱸ? ᱟᱡ ᱫᱚ ᱵᱟᱪᱞᱟᱜ ᱜᱮᱭᱟ, ᱟᱡ ᱫᱚ ᱵᱟᱪᱞᱟᱜ ᱨᱮᱭᱟᱜ ᱩᱯᱟᱹᱭ ᱞᱟᱜᱟᱣ ᱠᱟᱫᱟ᱾ ᱟᱡ ᱫᱚ ᱵᱟᱪᱞᱟᱜ ᱨᱮᱭᱟᱜ ᱩᱯᱟᱹᱭ ᱞᱟᱜᱟᱣ ᱠᱟᱫᱟ᱾ ᱠᱚ ᱦᱚᱵᱚᱨ ᱵᱟᱲᱟ ᱢᱮᱭᱟ᱾ ᱦᱮᱸ? ᱦᱚᱵᱚᱨ ᱵᱟᱲᱟ ᱢᱮᱭᱟ ᱠᱚ ᱱᱟᱦᱟᱜ ᱜᱟᱯᱟ ᱟᱯᱮ᱾ ᱟᱭᱳ ᱢᱮᱱᱟᱭᱟ᱾ ᱱᱚᱣᱟ ᱥᱚᱢᱟᱡᱽ ᱜᱮ ᱠᱟᱢᱮ ᱮᱢᱟᱢᱟ, ᱟᱨ ᱚᱠᱚᱭ ᱦᱚᱸ ᱠᱟᱢ ᱫᱚ ᱵᱟᱭ ᱮᱢᱟᱢᱟ᱾ ᱩᱱᱤ ᱞᱟᱸᱫᱟ ᱵᱟᱲᱟᱭ ᱠᱟᱱᱟ᱾ ᱪᱮᱫ ᱵᱚᱞᱮ, JMM ᱠᱟᱨᱭᱟᱞᱚᱭ ᱠᱷᱩᱞᱟᱹᱣ ᱦᱩᱭᱩᱜᱼᱟ᱾ ᱵᱟᱯ ᱵᱮᱴᱟ ᱵᱟᱹᱨᱭᱟᱹᱛ ᱦᱚᱸ ᱵᱟᱹᱠᱤᱱ ᱪᱟᱞᱟᱣ ᱠᱟᱱᱟ᱾ ᱟᱞᱮ ᱫᱟᱞ ᱩᱰᱩᱠ ᱫᱟᱞ᱾ ᱴᱷᱤᱠ ᱜᱮᱭᱟ᱾ ᱟᱨ ᱪᱮᱫᱟᱜ ᱥᱮ ᱞᱟᱜᱽᱵᱷᱟᱜᱽ ᱯᱟᱥᱮ ᱦᱚᱸ ᱱᱚᱰᱮ ᱡᱟᱹᱥᱛᱤ ᱡᱚᱛᱚ JMM ᱜᱮᱯᱮ ᱵᱷᱳᱴ ᱞᱮᱫᱟ᱾ ᱚᱱᱟ ᱜᱮ ᱮᱠᱫᱚᱢ ᱡᱷᱟᱲ ᱠᱟᱛᱮ, ᱴᱷᱤᱠ ᱜᱮᱭᱟ᱾ ᱱᱚᱰᱮ ᱦᱚᱸ ᱮᱢ ᱯᱮ ᱟᱨ ᱪᱮᱛᱟᱱ ᱨᱮᱦᱚᱸ ᱠᱩᱞ ᱯᱮ ᱪᱤᱴᱷᱤ᱾ ᱡᱟᱛᱮ ᱜᱮ ᱱᱩᱠᱩ ᱦᱚᱲ ᱠᱚ ᱛᱟᱦᱮᱸ ᱠᱟᱱᱟ, ᱱᱤᱥᱠᱟᱥᱤᱛ ᱠᱚᱯᱮ ᱯᱟᱨᱴᱤ ᱠᱷᱚᱡ ᱞᱟᱦᱟᱨᱮ᱾ क्या विश्वास करेंगे कि ऐसे लोग को आप बढ़ा के रखे और क्या हम मेरे लिए क्या काम करता है? ᱵᱟᱹᱨᱭᱟᱹᱛ ᱠᱚ ᱪᱟᱞᱟᱣ ᱠᱟᱱ, ᱱᱚᱣᱟ ᱱᱤᱥᱠᱟᱥᱤᱛ किया जाए, ᱡᱟᱛᱮ ᱦᱚᱲ ᱠᱚ ᱛᱟᱦᱮᱱ ᱩᱱᱠᱩ ᱱᱚᱰᱮ ᱤᱭᱟᱹ ᱦᱚᱸ, ᱪᱮᱫ ᱠᱚ ᱢᱮᱛᱟᱜᱼᱟ, ᱥᱟᱡᱟ ᱵᱷᱤ ᱥᱩᱱᱟᱭᱟ ᱡᱟᱭᱮ ᱭᱟᱦᱟᱸ ᱥᱮ᱾ ᱠᱟᱱᱩᱱᱤ ᱠᱟᱨᱣᱟᱭ ᱠᱤᱭᱟ ᱡᱟᱭᱮ ᱵᱤᱫᱷᱤ ᱥᱚᱢᱢᱚᱛ, ᱥᱮ ᱪᱮᱫ? ᱵᱟᱝ ᱵᱚᱞᱮ, ᱤᱧ ᱫᱚ ᱟᱹᱰᱤ ᱵᱟᱹᱲᱤᱡ᱾ अरे आप तो अगर सीधा सा कथा करना है, अगर आप अपने तरीके से विधि सम्मत कार्रवाई नहीं करते तो हम लोग अपने तरीके से करेंगे। अगर उसको चाहिए तो यही कि तुम तीन बंदूक लेके आओ, चार तलवार लेके आओ, तो ठीक है, हम लोग भी एक जमीन बेच के साला दो तीन को बंदूक रख लेंगे। चलिए शुरू करते हैं, मुठभेड़ करते हैं, अपने में आपस में मारकाट करते हैं। चाहत किसी का इच्छा थोड़े है कि भाई, किसी का इच्छा नहीं है कि एक दूसरे को मारेंगे, काटेंगे, फोड़ेंगे, ये करेंगे, लेकिन आप तो मजबूर कर दे रहे हैं हमारे को। अब हम नहीं रहेंगे, आप मेरा घर में घुस के मेरा बहन को मारिएगा, मेरी माँ को मारिएगा, मेरी बेटी को मारिएगा, तो हम छोड़ देंगे? मेरा खून नहीं खौलता? आपका खून खून, मेरा खून पानी। ᱟᱨᱮ, ᱡᱟᱦᱟᱸᱭ ᱥᱮᱛᱟ ᱡᱩᱫᱤᱢ ᱮᱥᱮᱫ ᱞᱮᱠᱷᱟᱱ ᱵᱟᱭ ᱮᱥᱮᱫ ᱠᱟᱭᱟ ᱚᱲᱟᱜ ᱨᱮ, ᱵᱟᱭ ᱧᱟᱢᱟ, ᱛᱟᱦᱞᱮ ᱥᱤᱫᱷᱟᱹ ᱞᱮᱠᱟ ᱟᱢ ᱦᱚᱸ ᱢᱚᱡᱽᱵᱩᱨ ᱠᱟᱛᱮ ᱤᱭᱟᱹ ᱦᱩᱭᱩᱜᱼᱟ᱾ ᱟᱨ ᱦᱚᱸ ᱠᱚ ᱢᱮᱱ ᱠᱟᱫᱟ ᱵᱚᱞᱮ ᱫᱟᱞ ᱟᱠᱟᱫᱤᱧᱟ, ᱵᱟᱞᱮ ᱢᱮᱱ ᱟᱠᱟᱫᱟ, ᱚᱱᱟ ᱦᱚᱸ ᱯᱷᱟᱥᱟᱣ ᱟᱠᱟᱫ ᱞᱮᱭᱟ᱾ ᱟᱨᱦᱚᱸ ᱚᱱᱟ ᱦᱚᱸᱭ ᱚᱞ ᱟᱠᱟᱫᱟ᱾ ᱟᱨ ᱡᱚᱴᱮᱫ ᱵᱟᱞᱮ ᱡᱚᱴᱮᱫ ᱠᱟᱫᱟ, ᱵᱮᱜᱚᱨ ᱡᱚᱴᱮᱫ ᱛᱮ ᱡᱚᱴᱮᱫ ᱮᱱ ᱠᱷᱟᱱ ᱪᱮᱫ ᱪᱤᱠᱟ ᱦᱩᱭᱩᱜᱼᱟ ᱱᱚᱣᱟ? ᱟᱪᱪᱷᱟ, ᱤᱭᱟᱹ, ᱯᱟᱛᱷᱟᱞ ᱪᱟᱯᱴᱤ ᱠᱷᱚᱱ ᱡᱟᱦᱟᱸᱭ ᱯᱮ ᱦᱮᱡ ᱠᱟᱱᱟ? ᱯᱟᱛᱷᱟᱞ ᱪᱟᱯᱴᱤ ᱠᱷᱚᱱ इसलिए किया जा रहा है ना। और सब देखिए, एक दूसरे का शरण में, सब शरण लेके ही सब कर रहा है। ᱟᱨ ᱱᱚᱣᱟ ᱞᱟᱹᱜᱤᱫ ᱠᱤ ᱧᱮᱞ ᱢᱮ, ᱱᱤᱛ ᱫᱮᱥ ᱫᱩᱱᱤᱭᱟᱹ ᱨᱮ, ᱫᱤᱥᱚᱢ ᱨᱮ ᱡᱚᱱᱥᱚᱝᱠᱷᱭᱟ ᱵᱟᱹᱲᱛᱤᱜ ᱠᱟᱱᱟ, ᱴᱷᱤᱠ ᱜᱮᱭᱟ᱾ ᱟᱨ ᱟᱵᱚ ᱦᱚᱲ ᱦᱚᱯᱚᱱ ᱞᱮᱠᱟ ᱡᱩᱢᱤ ᱡᱟᱭᱜᱟ ᱫᱚ ᱮᱴᱟᱜ ᱦᱚᱲ ᱫᱚ ᱵᱟᱹᱱᱩᱜᱼᱟ ᱦᱟᱸᱜ, ᱴᱷᱤᱠ ᱜᱮᱭᱟ᱾ ᱟᱨ ᱱᱩᱠᱩ ᱫᱚᱠᱚ ᱴᱟᱨᱜᱮᱴ ᱠᱟᱫᱟ ᱠᱤ ᱡᱟᱦᱟᱸᱭ ᱡᱮ ᱟᱜᱟᱨ ᱣᱟᱡᱩᱫ ᱪᱟᱵᱟ ᱨᱮᱭᱟᱜ ᱢᱮᱱᱟᱜᱼᱟ ᱵᱟᱝ, ᱩᱱᱤᱭᱟᱜ ᱥᱚᱝᱥᱠᱨᱤᱛᱤ ᱪᱟᱵᱟᱭ ᱛᱟᱭ ᱢᱮ, ᱩᱱᱤᱭᱟᱜ ᱡᱩᱢᱤ ᱡᱟᱭᱜᱟ ᱪᱟᱵᱟᱭ ᱛᱟᱭ ᱢᱮ, ᱴᱷᱤᱠ ᱜᱮᱭᱟ, ᱢᱟᱱᱮ ᱣᱟᱡᱩᱫ ᱜᱮ ᱪᱟᱵᱟᱜ ᱛᱟᱭᱟ᱾ ᱟᱨ ᱱᱤᱛ ᱫᱚ ᱥᱮ ᱤᱱᱟᱹᱜ ᱠᱟᱛᱮ ᱠᱚ ᱜᱤᱫᱽᱨᱟᱹᱭᱮᱫ ᱠᱚᱣᱟ, ᱤᱱᱟᱹᱜ ᱠᱟᱛᱮ ᱠᱚ ᱤᱭᱟᱹᱭᱮᱫ ᱠᱚᱣᱟ, ᱦᱚᱲ ᱠᱚ ᱵᱟᱹᱲᱛᱤᱜ ᱠᱟᱱᱟ, ᱟᱠᱚᱣᱟᱜ ᱢᱟ ᱡᱩᱢᱤ ᱡᱟᱭᱜᱟ ᱵᱟᱹᱱᱩᱜ ᱛᱟᱠᱚ᱾ किसको टारगेट करना है? आदिवासी को टारगेट करना है। वो नहीं बोल पाएगा, वो नहीं लड़ पाएगा, उसका बंदूक नहीं है, उसका आदमी बड़ा नेता बन के उसके लिए कुछ नहीं करता, जानता ही एक अकेला है ये लोग। समाज में भी खुद लोग अकेले अकेले लड़ रहा, संगठित नहीं है। तो ᱱᱤᱭᱟᱹ ᱨᱮᱭᱟᱜ ᱯᱩᱨᱟᱹ ᱯᱷᱟᱭᱫᱟ ᱠᱚ ᱨᱟᱠᱟᱵ ᱮᱫᱟ ᱱᱩᱠᱩ, ᱥᱟᱞᱟ ᱞᱳᱜ ᱡᱟᱢᱤᱱ ᱢᱮ ᱠᱚᱵᱽᱡᱟ ᱠᱚᱨᱚ᱾ ᱟᱨ ᱱᱤᱛ ᱡᱮᱞᱮᱠᱟ ᱞᱟᱦᱟᱛᱮ ᱜᱩᱨᱩᱡᱤ ᱤᱭᱟᱹ ᱞᱮᱫᱟ, ᱟᱨ ᱢᱤᱫ ᱫᱚᱢ ᱱᱚᱝᱠᱟ ᱥᱚᱢᱚᱭ ᱦᱮᱡ ᱠᱟᱱ ᱛᱟᱵᱚᱱᱟ ᱟᱵᱚᱣᱟᱜ ᱫᱚ᱾ ᱮᱠᱫᱚᱢ᱾ ᱦᱚᱨ ᱨᱮᱭᱟᱜ᱾ ᱮᱠᱫᱚᱢ ᱴᱷᱤᱠ ᱜᱮᱭᱟ᱾ ᱢᱟᱨᱟᱝ ᱵᱷᱩᱞ ᱦᱩᱭᱩᱜᱼᱟ ᱱᱤᱭᱟᱹ ᱫᱚᱢ ᱫᱚ᱾ ᱟᱨ ᱠᱚᱭ ᱵᱚᱭ ᱵᱚᱱᱟ᱾ ᱢᱟᱦᱟᱡᱚᱱ ᱞᱮᱠᱟ ᱱᱤᱛ ᱟᱨᱦᱚᱸ ᱱᱩᱠᱩ ᱫᱚ ᱱᱤᱛ ᱫᱚ ᱦᱮᱸᱫᱮ ᱢᱟᱦᱟᱡᱚᱱ ᱠᱚ ᱦᱮᱡ ᱪᱟᱵᱟᱣ ᱠᱟᱱᱟ, ᱞᱟᱹᱭᱟᱢ ᱠᱟᱱᱟ᱾ ᱚᱱᱠᱟ ᱵᱚᱱ ᱜᱮᱭᱟ ᱠᱚ ᱥᱮᱫᱟᱭ ᱞᱮᱠᱟ᱾ ᱱᱤᱛ ᱟᱨᱦᱚᱸ ᱢᱤᱫ ᱫᱚᱢ ᱵᱟᱵᱚᱱ ᱮᱢᱟ ᱠᱚ ᱠᱷᱟᱱ ᱱᱩᱠᱩ ᱫᱚ ᱵᱟᱠᱚ ᱥᱩᱫᱷᱨᱟᱹᱜᱼᱟ᱾ ᱮᱠᱫᱚᱢ ᱵᱟᱠᱚ ᱥᱩᱫᱷᱨᱟᱹᱜᱼᱟ᱾ ᱟᱨ ᱡᱟᱢᱤᱱ ᱫᱚ ᱱᱚᱣᱟ ᱞᱟᱹᱜᱤᱫ ᱠᱤ ᱟᱵᱷᱤ ᱟᱱᱮ ᱣᱟᱞᱟ ᱥᱚᱢᱚᱭ ᱱᱤᱛ ᱪᱮᱫ ᱠᱟᱱᱟ ᱵᱟᱝ ᱠᱤ ᱱᱤᱛ ᱟᱵ ᱡᱮᱥᱮ ᱡᱟᱦᱟᱱᱟᱜ ᱡᱩᱢᱤ ᱡᱟᱭᱜᱟ ᱠᱟᱱᱟ, ᱡᱟᱛᱮ ᱜᱮ ᱢᱟᱨᱟᱝ ᱥᱟᱦᱮᱵ ᱠᱟᱱᱟᱭ, ᱞᱟᱹᱴᱩ ᱞᱟᱹᱴᱩ ᱢᱚᱱᱛᱨᱤ ᱠᱟᱱᱟᱭ, ᱥᱟᱦᱮᱵ ᱠᱟᱱᱟᱭ, ᱥᱩᱵᱟᱹ ᱠᱟᱱᱟᱭ, ᱞᱟᱹᱴᱩ ᱞᱟᱹᱴᱩ ᱯᱷᱳᱨ ᱦᱩᱭᱞᱟᱨ ᱟᱨ ᱦᱮᱞᱤᱠᱚᱯᱴᱟᱨ ᱨᱮ ᱫᱮᱡᱚᱜ ᱠᱟᱱ, ᱢᱤᱫ ᱠᱟᱛᱷᱟ ᱠᱟᱱᱟ, ᱡᱩᱢᱤ ᱡᱟᱭᱜᱟ ᱟᱜᱟᱨ ᱵᱟᱹᱱᱩᱜ ᱛᱟᱭ ᱠᱷᱟᱡ ᱵᱟᱝ, ᱩᱱᱤ ᱦᱚᱸ ᱥᱮ ᱢᱤᱫ ᱫᱤᱱᱮ ᱨᱮᱸᱜᱮᱡᱚᱜᱼᱟ᱾ ᱨᱮᱸᱜᱮᱡ ᱠᱚᱜᱼᱟ ᱥᱮ ᱵᱟᱭ ᱨᱮᱸᱜᱮᱡ ᱠᱚᱜᱼᱟ? ᱟᱜᱟᱨ ᱦᱚᱲ ᱦᱚᱯᱚᱱ ᱴᱷᱮᱱ ᱡᱩᱢᱤ ᱡᱟᱭᱜᱟ ᱢᱮᱱᱟᱜᱼᱟ, ᱦᱚᱲ ᱦᱚᱯᱚᱱ ᱴᱷᱮᱱ ᱡᱩᱢᱤ ᱡᱟᱭᱜᱟ ᱢᱮᱱᱟᱜ ᱠᱷᱟᱡ, ᱧᱮᱞᱟᱢ ᱦᱟᱸᱜ, ᱩᱱᱤ ᱦᱚᱲ ᱦᱚᱯᱚᱱ ᱫᱚ ᱟᱵᱚ ᱛᱟᱭᱚᱢ ᱫᱟᱨᱟᱢ ᱟᱵᱚ ᱴᱷᱮᱱ ᱡᱩᱢᱤ ᱛᱟᱦᱮᱱᱟ, ᱮᱴᱟᱜ ᱦᱚᱲ ᱴᱷᱮᱱ ᱵᱟᱝ ᱛᱟᱦᱮᱱᱟ᱾ ᱴᱷᱤᱠ ᱜᱮᱭᱟ, 5 ᱛᱟᱞᱟ, 10 ᱛᱟᱞᱟ, 20 ᱛᱟᱞᱟ ᱨᱮᱭ ᱛᱟᱦᱮᱱ ᱠᱟᱱᱟ, ᱡᱚᱢ ᱞᱟᱹᱜᱤᱫ ᱫᱚ ᱦᱩᱲᱩ ᱪᱟᱣᱞᱮ ᱜᱮ ᱫᱚᱨᱠᱟᱨ ᱜᱮᱭᱟ ᱥᱮ? ᱥᱮ ᱪᱷᱟᱲ ᱟᱨ ᱥᱤᱢᱮᱱᱴ ᱮ ᱛᱟᱯᱟᱜᱟ ᱩᱱᱤ? ᱵᱟᱭ ᱛᱚ ᱛᱟᱯᱟᱜᱟ᱾ ᱥᱟᱨ, ᱦᱩᱲᱩ ᱪᱟᱣᱞᱮ ᱜᱮ ᱠᱷᱚᱡᱚᱜᱼᱟ᱾ ᱟᱨ ᱩᱱ ᱜᱷᱟᱹᱲᱤᱡ ᱧᱮᱞᱟ, ᱥᱟᱨ, ᱦᱚᱲ ᱦᱚᱯᱚᱱ ᱴᱷᱮᱱ ᱫᱚ ᱦᱩᱲᱩ ᱪᱟᱣᱞᱮ ᱢᱮᱱᱟᱜ ᱜᱮᱭᱟ, ᱠᱷᱮᱛ ᱢᱮᱱᱟᱜ ᱛᱟᱠᱚᱣᱟ᱾ ᱟᱨ ᱩᱱ ᱜᱷᱟᱹᱲᱤᱡ ᱟᱡ ᱩᱱᱤ ᱡᱮᱥᱮ ᱪᱷᱟᱲ ᱥᱤᱢᱮᱱᱴ ᱟᱜᱟᱨ ᱩᱱᱤ 10,000 ᱠᱟᱛᱮ ᱟᱹᱠᱷᱨᱤᱧ ᱨᱮᱦᱚᱸ ᱢᱤᱫᱴᱮᱱ ᱵᱚᱨᱟ ᱥᱤᱢᱮᱱᱴ ᱮ ᱢᱮᱱᱟ, "ᱫᱮᱱ 10,000 ᱛᱤᱧ ᱟᱹᱠᱷᱨᱤᱧ ᱢᱤᱫ ᱵᱚᱨᱟ ᱥᱤᱢᱮᱱᱴ", ᱟᱢ ᱢᱮᱛᱟᱢ ᱢᱮ 1 ᱠᱤᱞᱳ ᱪᱟᱣᱞᱮ ᱤᱧᱟᱹᱜ 10,000 ᱫᱟᱢᱟ, ᱦᱟᱛᱟᱣ ᱦᱩᱭᱩᱜ ᱛᱟᱭᱟ ᱥᱮ ᱵᱟᱝ ᱦᱟᱛᱟᱣ ᱦᱩᱭᱩᱜ ᱛᱟᱭᱟ? ᱦᱟᱛᱟᱣ ᱦᱩᱭᱩᱜ ᱛᱟᱭᱟ ᱥᱮ ᱵᱟᱝ? ᱛᱚ ᱱᱤᱛ ᱟᱨ ᱢᱤᱫ ᱫᱚᱢ ᱞᱟᱹᱲᱦᱟᱹᱭ ᱠᱟᱱᱟ ᱡᱩᱢᱤ ᱡᱟᱭᱜᱟ ᱨᱮᱭᱟᱜ, ᱞᱟᱹᱭ ᱯᱮ ᱠᱟᱹᱱᱟᱹᱧ᱾ ᱱᱚᱣᱟ ᱫᱚ ᱟᱨ ᱢᱤᱫ ᱫᱚᱢ ᱞᱟᱹᱲᱦᱟᱹᱭ ᱦᱩᱭᱩᱜᱼᱟ ᱡᱩᱢᱤ ᱡᱟᱭᱜᱟ ᱨᱮ, ᱵᱟᱠᱷᱟᱡ ᱨᱮᱡ ᱪᱟᱵᱟ ᱵᱚᱱᱟ ᱠᱚ, ᱞᱟᱹᱭᱟᱢ ᱠᱟᱹᱱᱟᱹᱧ, ᱜᱩᱞᱜᱩᱞᱤᱭᱟᱹ ᱞᱮᱠᱟ ᱵᱚᱱ ᱛᱟᱦᱮᱱᱟ᱾ ᱧᱮᱞᱟᱢ ᱦᱟᱸᱜ ᱢᱚᱫᱷᱩᱯᱩᱨ ᱨᱮᱞᱣᱮ ᱥᱴᱮᱥᱚᱱ ᱠᱩᱰᱟᱹᱢ ᱨᱮ ᱦᱟᱸᱜ ᱧᱮᱞᱟᱢ ᱡᱷᱩᱯᱲᱤ ᱵᱚᱱ ᱵᱮᱱᱟᱣ ᱠᱟᱫᱟ, ᱜᱚᱴᱟ ᱱᱚᱣᱟ ᱵᱚᱥᱛᱤ ᱨᱮᱱ ᱦᱚᱲ ᱚᱸᱰᱮ ᱢᱮᱱᱟᱜ ᱠᱚᱣᱟ, ᱯᱟᱛᱷᱟᱨ ᱪᱟᱯᱨᱤ ᱨᱮᱱ ᱦᱟᱱᱟ ᱟᱲᱮ ᱢᱮᱱᱟᱜ ᱠᱚᱣᱟ᱾ ᱟᱫᱚ ᱯᱟᱛᱷᱟᱨ ᱪᱟᱯᱨᱤ ᱠᱚ ᱞᱟᱜᱟᱣ ᱠᱟᱜ ᱜᱮᱭᱟ ᱛᱚ, ᱯᱟᱛᱷᱟᱨ ᱪᱟᱯᱨᱤ ᱦᱟᱱᱮ ᱛᱷᱟᱱᱟ ᱦᱟᱹᱵᱤᱡ ᱛᱟᱦᱮᱸ ᱠᱟᱱᱟ, ᱯᱩᱨᱟᱹ ᱦᱚᱲ ᱠᱚ ᱛᱟᱦᱮᱸ ᱠᱟᱱᱟ᱾ ᱚᱱᱟ ᱠᱷᱚᱱ ᱥᱟᱢᱴᱟᱣ ᱠᱟᱛᱮ ᱱᱚᱜᱼᱚᱭ ᱱᱤᱛᱚᱜ ᱱᱚᱰᱮ ᱦᱟᱹᱵᱤᱡ᱾ ᱱᱤᱛ ᱱᱚᱛᱮ ᱢᱟᱨᱠᱮᱴ ᱟᱲᱮ ᱵᱚᱱ ᱛᱟᱦᱮᱸ ᱞᱮᱱᱟ, ᱱᱤᱛ ᱠᱚ ᱞᱟᱜᱟ ᱠᱮᱫ ᱵᱚᱱᱟ ᱜᱟᱡᱟᱲ ᱥᱮᱫ᱾ ᱜᱟᱡᱟᱲ ᱠᱷᱚᱱ ᱱᱤᱛ ᱠᱮᱱᱫᱨᱚ ᱠᱷᱚᱱ ᱦᱤᱡᱩᱜᱼᱟ, ᱠᱷᱟᱱᱟᱱ ᱨᱮᱭᱟᱜ ᱢᱤᱫᱴᱮᱱ ᱱᱟᱭᱟ ᱱᱤᱛᱤ ᱦᱤᱡᱩᱜᱼᱟ, ᱴᱷᱤᱠ ᱜᱮᱭᱟ᱾ ᱡᱮᱥᱮ ᱚᱸᱰᱮ ᱠᱚ ᱢᱮᱱᱟ, "ᱭᱟᱦᱟᱸ ᱠᱷᱟᱫᱟᱱ ᱵᱟᱱᱮᱜᱟ, ᱭᱟᱦᱟᱸ ᱭᱮ ᱵᱟᱱᱮᱜᱟ, ᱠᱚᱭᱞᱟ ᱱᱤᱠᱞᱮᱜᱟ ᱛᱚ ᱯᱟᱛᱷᱟᱨ ᱱᱤᱠᱞᱮᱜᱟ, ᱪᱚᱞᱚ ᱱᱤᱠᱞᱳ᱾" ᱟᱹᱫᱤᱵᱟᱹᱥᱤ ᱠᱭᱟ ᱠᱟᱨᱮᱜᱟ ᱵᱷᱟᱭ? ᱦᱮᱸ? ᱟᱹᱫᱤᱵᱟᱹᱥᱤ ᱠᱭᱟ ᱠᱟᱨᱮᱜᱟ? ᱚᱱᱟᱜᱤᱧ ᱢᱮᱱᱫᱟ, ᱚᱱᱮ ᱞᱟᱢ ᱵᱟᱡᱟᱨ ᱠᱷᱚᱱ ᱠᱚ ᱞᱟᱜᱟᱭᱮᱫ ᱢᱮ ᱜᱟᱡᱟᱲ ᱥᱮᱫ, ᱜᱟᱡᱟᱲ ᱥᱮᱫ ᱠᱚ ᱚᱸᱰᱮ ᱠᱷᱚᱱ ᱠᱚ ᱟᱨ ᱠᱚ ᱞᱟᱜᱟ ᱢᱮᱭᱟ᱾ ᱱᱚᱰᱮ ᱨᱟᱡᱽ ᱥᱚᱨᱠᱟᱨ ᱨᱮᱱᱟᱜ ᱡᱟᱦᱟᱱᱟᱜ ᱱᱤᱛᱤ ᱱᱤᱭᱚᱢ ᱦᱤᱡᱩᱜᱼᱟ, ᱥᱮ ᱱᱩᱠᱩ ᱫᱟᱞᱟᱞ ᱠᱚ ᱢᱤᱫ ᱵᱟᱨ ᱠᱚ ᱦᱤᱡᱩᱜᱼᱟ ᱟᱨ ᱟᱵᱚ ᱠᱚ ᱞᱟᱜᱟᱣ ᱵᱚᱱᱟ᱾ ᱦᱟᱸᱰᱮ ᱪᱟᱞᱟᱣ ᱠᱟᱛᱮ ᱧᱮᱞᱟᱢ ᱠᱮᱱᱫᱨᱚ ᱥᱚᱨᱠᱟᱨ ᱪᱮᱫ ᱱᱤᱭᱚᱢ ᱟᱹᱜᱩ ᱠᱮᱫᱟ, ᱚᱱᱟᱨᱮ ᱩᱱᱤ ᱞᱟᱜᱟᱣ ᱢᱮᱭᱟ᱾ ᱛᱚ ᱦᱚᱲ ᱦᱚᱯᱚᱱ ᱫᱚ ᱢᱟᱱᱮ ᱛᱟᱞᱟ ᱤᱭᱟᱹᱨᱮ ᱟᱵᱚ ᱫᱚ ᱠᱷᱟᱹᱞᱤ, ᱟᱵᱚ ᱫᱚ ᱞᱟᱹᱭᱟᱵᱚ ᱠᱟᱱᱟ, ᱡᱟᱵ ᱛᱟᱠ ᱦᱩᱫᱤᱥ ᱟᱵᱚ ᱛᱮᱦᱚᱸ ᱚᱱᱟ ᱢᱟᱹᱞᱤᱠ ᱞᱮᱠᱟ ᱵᱟᱵᱚᱱ ᱦᱩᱫᱤᱥᱟ ᱵᱟᱝ, ᱛᱚ ᱚᱱᱠᱟ ᱱᱚᱠᱚᱨ ᱞᱮᱠᱟ ᱜᱮᱵᱚᱱ ᱛᱟᱦᱮᱱ ᱠᱟᱱᱟ᱾ ᱟᱵᱚ ᱦᱩᱫᱤᱥ ᱜᱮ ᱢᱮᱱᱟᱜ ᱛᱟᱵᱚᱱᱟ, ᱤᱧ ᱫᱚ ᱴᱨᱟᱠᱴᱚᱨ ᱨᱤᱧ ᱠᱟᱹᱢᱤᱭᱟ ᱟᱨᱤᱧ ᱠᱷᱟᱴᱟᱜᱼᱟ ᱟᱨ ᱫᱚᱥᱟᱨ ᱦᱤᱞᱳᱜ ᱟᱨᱦᱚᱸ ᱴᱨᱟᱠᱴᱚᱨ ᱨᱤᱧ ᱪᱟᱞᱟᱜᱼᱟ᱾ ᱴᱷᱤᱠ ᱜᱮᱭᱟ, ᱟᱵᱚᱣᱟᱜ ᱦᱩᱫᱤᱥ ᱦᱚᱸ ᱵᱚᱫᱚᱞ ᱦᱩᱭᱩᱜᱼᱟ ᱱᱚᱣᱟ ᱞᱟᱹᱜᱤᱫ᱾ ᱦᱩᱫᱤᱥ ᱵᱟᱝ ᱵᱚᱫᱚᱞ ᱞᱮᱠᱷᱟᱱ ᱛᱤᱥ ᱦᱚᱸ ᱟᱢ ᱫᱚ ᱡᱚᱵᱚᱨᱥᱤ ᱢᱟᱹᱞᱤᱠ ᱫᱚ ᱵᱟᱠᱚ ᱵᱮᱱᱟᱣ ᱫᱟᱲᱮᱭᱟᱢᱟ᱾ ᱢᱟᱹᱞᱤᱠ ᱠᱟᱱᱟ ᱵᱚᱱ, ᱞᱮᱠᱤᱱ ᱢᱟᱹᱞᱤᱠ ᱞᱮᱠᱟ ᱦᱩᱫᱤᱥ ᱫᱚ ᱫᱚᱨᱠᱟᱨ᱾ ᱥᱟᱱᱟᱢᱟᱜ ᱨᱮᱱ ᱢᱟᱹᱞᱤᱠ ᱟᱵᱚ ᱠᱟᱱᱟ ᱵᱚᱱ᱾ ᱮᱠᱫᱚᱢ ᱠᱟᱱᱟ᱾ ᱟᱨᱮ ᱡᱩᱢᱤ ᱡᱟᱭᱜᱟ ᱢᱮᱱᱟᱜ ᱠᱷᱟᱱ ᱢᱟᱹᱞᱤᱠ ᱠᱟᱱᱟ ᱵᱚᱱ᱾ ᱟᱨ ᱱᱚᱣᱟ ᱫᱤᱥᱚᱢ ᱫᱚ ᱦᱚᱠ ᱟᱨ ᱦᱩᱠᱩᱢᱚᱛ ᱫᱚ ᱟᱵᱚᱣᱟᱜ ᱪᱟᱞᱟᱜ ᱪᱟᱹᱦᱤ᱾ ᱯᱩᱨᱵᱚᱡᱽ ᱠᱚ ᱢᱟᱭᱟᱝ ᱠᱚ ᱟᱹᱛᱩ ᱟᱠᱟᱫ ᱚᱱᱟ ᱞᱟᱹᱜᱤᱫ᱾ ᱚᱠᱚᱭᱴᱟᱜ? ᱪᱮᱫ ᱠᱚ ᱥᱟᱴᱟᱣ ᱫᱮ ᱛᱟᱦᱮᱱᱟ, ᱛᱟᱞᱣᱟᱨ? ᱦᱮᱸ, ᱵᱚᱞᱮ ᱛᱩᱢᱠᱚ ᱠᱟᱴ ᱫᱮᱸᱜᱮ᱾ ᱠᱟᱴ ᱫᱮᱸᱜᱮ ᱛᱚ ᱭᱟᱦᱟᱸ ᱱᱚᱰᱮ ᱞᱟᱜᱟᱣ ᱠᱟᱫᱤᱧᱟ, ᱟᱫᱚ ᱨᱚᱲ ᱨᱮᱭᱟᱜ ᱵᱩᱫᱽᱫᱷᱤ ᱜᱮ ᱵᱟᱹᱱᱩᱜ ᱛᱤᱧ᱾ ᱛᱷᱤᱨ ᱠᱟᱱᱟᱹᱧ᱾ ᱵᱟᱧᱪᱟᱣ ᱠᱷᱟᱱ ᱫᱚ ᱪᱮᱫ ᱮᱢ ᱤᱭᱟᱹᱭᱟ? ᱨᱚᱲ ᱛᱮᱢᱟ ᱜᱚᱡ ᱮ ᱢᱮ, ᱯᱟᱥᱮ ᱜᱚᱡ ᱠᱤᱫᱤᱧ ᱜᱮ᱾ ᱜᱤᱫᱟᱹᱨ ᱵᱩᱛᱩᱨ ᱱᱤᱛᱚᱜ ᱦᱮᱱᱟᱜ ᱠᱚ ᱛᱟᱭ᱾ ᱱᱟᱦᱤ, ᱱᱟᱦᱤ, ᱥᱟᱢᱱᱮ ᱵᱤᱫᱷᱟᱭᱚᱠ ᱦᱮ, ᱢᱚᱱᱛᱨᱤ ᱦᱮ, ᱱᱩᱭ ᱦᱚᱸ ᱤᱭᱟᱹ ᱮᱢ ᱦᱩᱭᱩᱜᱼᱟ ᱠᱤ ᱟᱜᱟᱨ ᱵᱟᱢ ᱪᱤᱠᱟᱭ ᱛᱮᱠᱷᱟᱱ ᱛᱟᱭᱚᱢ ᱫᱟᱨᱟᱢ ᱟᱢ ᱦᱚᱸ ᱟᱞᱚᱢ ᱠᱚᱭᱚᱜ ᱠᱷᱟᱱ ᱛᱟᱦᱚᱞᱮ᱾ ᱴᱷᱤᱠ ᱜᱮᱭᱟ, ᱯᱩᱨᱟ ᱪᱷᱮᱛᱨᱚ ᱠᱟ ᱠᱳᱭ ᱵᱷᱤ ᱟᱫᱤᱵᱟᱥᱤ ᱵᱷᱳᱴ ᱱᱟᱦᱤ ᱠᱟᱨᱮᱜᱟ᱾ ᱚᱱᱠᱟ ᱞᱮᱠᱟᱨᱮ ᱟᱫᱚᱧ ᱱᱚᱝᱠᱟ ᱫᱚ ᱵᱟᱹᱧ ᱨᱚᱲᱟ, ᱨᱚᱲ ᱜᱮ ᱥᱟᱢᱟᱝ ᱨᱮ ᱢᱮᱱᱟᱜ ᱠᱚᱣᱟ ᱛᱚ, ᱱᱩᱠᱩ ᱞᱳᱜ ᱠᱚ ᱠᱟᱨᱱᱟ ᱪᱟᱦᱤᱭᱮ, ᱛᱩᱨᱟᱱᱛ ᱮᱠᱥᱚᱱ ᱞᱮᱱᱟ ᱪᱟᱦᱤᱭᱮ ᱟᱯᱱᱮ ᱦᱤᱥᱟᱵ ᱥᱮ᱾ ᱡᱚᱵᱟ ᱜᱚᱡ ᱠᱤᱧᱟ᱾ अब जो पार्टी का भी आदमी गलत है तो गलत है, साफ बात है, चाहे वो पार्टी का रहे या किसी भी लोग का आदमी रहे। ᱮᱴᱷᱮᱱ ᱢᱮᱱᱫᱟ ᱦᱳ, ᱟᱵᱚᱨᱮᱱ ᱦᱟᱸᱰᱮ ᱦᱚᱸ ᱢᱮᱱᱟᱭᱟ, ᱱᱚᱰᱮ ᱦᱚᱸ ᱢᱮᱱᱟᱭᱟ᱾ ᱟᱨ ᱱᱚᱣᱟ ᱥᱛᱷᱤᱛᱤ ᱨᱮ ᱢᱤᱫᱴᱮᱡ ᱮᱴᱟᱜ ᱯᱟᱨᱴᱤ ᱨᱮᱱ ᱮᱢᱮᱞᱮᱢ ᱛᱟᱦᱮᱸ ᱠᱟᱱᱟ, ᱚᱠᱚᱭᱮᱢ ᱮᱢᱮᱞᱮᱢ ᱪᱟᱞᱟᱜ ᱥᱟᱞᱟ ᱱᱚᱣᱟ ᱟᱵᱚᱨᱮᱱ ᱮᱢᱮᱞᱮ ᱵᱟᱹᱵᱩ᱾ ᱟᱢ ᱨᱮᱱ ᱥᱟᱞᱟ ᱵᱷᱟᱹᱭ ᱵᱷᱟᱹᱭ ᱞᱮᱠᱟ ᱮᱢᱮᱞᱮ ᱢᱮᱱᱟᱭ ᱛᱟᱢᱟ᱾ ᱦᱮᱸ, ᱟᱫᱚ ᱵᱷᱟᱹᱭ ᱵᱷᱟᱹᱭ ᱞᱮᱠᱟ ᱫᱚᱦᱚ ᱠᱟᱜ ᱢᱮᱭᱟ᱾ ᱟᱪᱪᱷᱟ, ᱰᱷᱮᱨ ᱜᱷᱟᱹᱲᱤᱡ ᱫᱚ ᱟᱨᱠᱤ, ᱰᱷᱮᱨ ᱜᱷᱟᱹᱲᱤᱡ ᱵᱟᱵᱚᱱ ᱫᱚᱦᱚᱭᱟ, ᱦᱟᱱᱛᱮ ᱦᱚᱸ ᱪᱟᱞᱟᱜ ᱦᱩᱭᱩᱜᱼᱟ᱾ ᱟᱨ ᱵᱟᱠᱷᱟᱡ ᱵᱚᱱ ᱛᱟᱭᱚᱢᱚᱜᱼᱟ᱾ ᱦᱮᱸ, 2:30, 3 ᱵᱟᱡᱟᱣ ᱠᱟᱛᱮ᱾ ᱢᱟᱱᱮ, ᱱᱮᱰᱮ ᱜᱮᱵᱚᱱ, ᱢᱟᱱᱮ, ᱠᱷᱟᱴᱚᱭᱟᱵᱚᱱ᱾ 4 ᱵᱟᱡᱮ᱾ ᱦᱮᱸ ᱛᱚ, ᱟᱫᱚ 1 ᱜᱷᱚᱱᱴᱟ ᱢᱟᱱᱮ ᱞᱟᱜᱟᱜ ᱜᱮ ᱪᱟᱞᱟᱜ᱾ 1 ᱜᱷᱚᱱᱴᱟ ᱞᱟᱜᱟᱜᱼᱟ? ᱦᱮᱸ, ᱢᱟᱱᱮ, ᱟᱭᱳ ᱦᱚᱲ ᱠᱚ᱾ ᱚ, ᱛᱟᱲᱟᱢ ᱛᱮᱯᱮ ᱪᱟᱞᱟᱜᱼᱟ ᱵᱟᱝ? ᱦᱮᱸ, ᱡᱚᱛᱚ ᱦᱚᱲ᱾ ᱛᱟᱲᱟᱢ ᱵᱟᱠᱷᱟᱡ ᱪᱮᱫ ᱥᱮᱱ ᱞᱮᱱᱟ? ᱦᱮᱸ, ᱚᱱᱠᱟ ᱫᱚ ᱪᱮᱫ? ᱟᱨ ᱵᱚᱞᱮ ᱱᱚᱝᱠᱟ ᱦᱚᱲ ᱠᱚ ᱪᱟᱞᱟᱜ ᱠᱷᱟᱡ ᱡᱩᱴᱤᱡ ᱧᱚᱜ ᱦᱚᱲ ᱠᱚ ᱧᱮᱞ ᱵᱚᱱᱟ, ᱛᱷᱚᱲᱟ ᱜᱟᱱ᱾ ᱴᱳᱴᱳ ᱵᱟᱞᱟ ᱦᱚᱸ ᱵᱟᱨᱭᱟ ᱯᱮᱭᱟ ᱢᱚᱛᱞᱚᱵ ᱢᱮᱱᱟᱜᱼᱟ, ᱛᱟᱲᱟᱢ ᱦᱚᱸ ᱪᱟᱦᱮ ᱜᱟᱹᱰᱤ, ᱡᱩᱞᱩᱢ ᱫᱚ ᱛᱟᱲᱟᱢ ᱛᱮᱜᱮ ᱠᱚ ᱪᱟᱞᱟᱜᱼᱟ᱾ ᱟᱨ ᱡᱩᱞᱩᱥ ᱞᱟᱹᱜᱤᱫ ᱫᱚ ᱛᱟᱲᱟᱢ ᱛᱮᱜᱮ᱾ ᱛᱟᱲᱟᱢ ᱛᱮᱜᱮ ᱞᱮ ᱥᱮᱱ ᱠᱟᱱ᱾ ᱛᱟᱲᱟᱢ ᱛᱮᱜᱮ ᱦᱚᱲ ᱠᱚ ᱤᱭᱟᱹᱭᱟ᱾ ᱮᱱᱦᱚᱸ ᱠᱟᱛᱷᱟ ᱥᱟᱢᱴᱟᱣ ᱵᱟᱵᱟ ᱦᱚᱲ ᱢᱟ ᱵᱟᱠᱚ ᱛᱟᱦᱮᱸ ᱠᱟᱱᱟ᱾ हमारा समाज ᱵᱟᱱᱟᱨ ᱟᱫᱷᱟᱨ ᱛᱮ ᱵᱟᱠᱷᱟᱡ ᱱᱩᱠᱩ ᱫᱚ ᱱᱚᱝᱠᱟ ᱜᱮ ᱠᱚ ᱦᱮᱣᱟᱣ ᱠᱟᱱᱟ, ᱦᱮᱣᱟᱣ ᱠᱟᱱᱟ ᱠᱚ ᱡᱚᱛᱚ, ᱵᱩᱡᱽᱞᱮ? ᱱᱮ ᱦᱚᱲ ᱞᱟᱹᱜᱤᱫ ᱠᱚ ᱠᱟᱹᱢᱤ, ᱱᱮ ᱦᱚᱲ ᱞᱟᱹᱜᱤᱫ ᱠᱚ ᱨᱚᱲ, ᱱᱮ ᱦᱚᱲ ᱠᱚ ᱜᱚᱲᱚ ᱟᱨ ᱵᱟᱠᱚ ᱜᱚᱲᱚ, ᱩᱱᱠᱩ ᱠᱚ ᱵᱟᱰᱟᱭ ᱜᱮᱭᱟ ᱚᱠᱟ ᱛᱮᱠᱚ ᱪᱟᱞᱟᱜᱼᱟ ᱱᱩᱠᱩ ᱦᱚᱲ ᱫᱚ᱾ ᱱᱩᱠᱩ ᱦᱚᱲ ᱟᱞᱮ ᱥᱟᱢᱟᱝ ᱨᱮᱠᱚ ᱮᱱᱮᱡ ᱵᱟᱲᱟᱭᱟ᱾ ᱱᱩᱠᱩ ᱦᱚᱲ ᱢᱟᱞᱮ ᱟᱨᱮ ᱥᱮ᱾ ᱱᱩᱠᱩ ᱫᱟᱞ ᱦᱚᱸ ᱫᱟᱞ ᱠᱚᱯᱮ, ᱟᱨᱦᱚᱸ ᱵᱷᱳᱴ ᱦᱚᱸᱠᱚ ᱮᱢᱟ ᱵᱚᱱ ᱜᱮᱭᱟ᱾ ᱟᱵᱚ ᱥᱟᱢᱟᱝ ᱨᱮ ᱟᱜ ᱥᱟᱨ ᱠᱚ ᱟᱵᱚᱣᱟᱜ ᱠᱟᱱᱟ᱾ ᱚᱠᱟᱨᱮ ᱵᱚᱞᱮ ᱵᱷᱳᱴᱟ, ᱚᱠᱟᱨᱮ ᱵᱷᱳᱴᱟ? ᱚᱠᱟᱨᱮ ᱵᱷᱳᱴᱟ? ᱟᱵᱚᱣᱟᱜ ᱟᱜ ᱥᱟᱨ ᱢᱟ ᱟᱵᱚᱣᱟᱜ᱾ ᱤᱭᱟᱹ ᱠᱟᱱᱟ᱾ ᱩᱱᱟᱹᱜ ᱵᱟᱵᱚᱱ ᱵᱮᱵᱚᱦᱟᱨᱟ᱾ ᱴᱟᱠᱟ ᱦᱮᱱᱟᱜ ᱛᱟᱭᱟ᱾ ᱢᱟ ᱫᱚ ᱟᱯᱮ ᱜᱮ ᱫᱤᱥᱚᱢ ᱟᱵᱚᱨᱮᱱ ᱟᱜᱟᱨ ᱢᱚᱡᱽ ᱛᱮᱵᱚᱱ ᱤᱭᱟᱹ ᱞᱮᱱᱠᱷᱟᱱ ᱟᱵᱚᱨᱮᱱ ᱠᱚᱲᱟ ᱠᱚᱫᱚ ᱵᱟᱦᱨᱮ ᱠᱟᱹᱢᱤ ᱠᱚᱦᱚᱸ ᱵᱟᱠᱚ ᱪᱟᱞᱟᱣ ᱠᱚᱜᱼᱟ᱾ ᱡᱟᱦᱟᱸ ᱯᱮ ᱡᱤᱣᱮᱫ ᱞᱮ, ᱡᱟᱦᱟᱸ ᱯᱮ ᱡᱟᱦᱟᱸ ᱞᱮᱠᱟ ᱞᱮ᱾ ᱟᱫᱚ ᱱᱚᱰᱮ ᱠᱷᱚᱱ ᱫᱚ ᱵᱟᱞᱮ ᱮᱠᱫᱚᱢ ᱵᱟᱝ ᱪᱟᱞᱟᱜ ᱦᱩᱭᱩᱜᱼᱟ᱾ ᱟᱵᱚ ᱫᱚ ᱫᱟᱨᱟᱢ, ᱦᱚᱲ ᱫᱟᱨᱟᱢ ᱮᱱᱮᱡᱚᱜ ᱞᱟᱹᱜᱤᱫ ᱡᱟᱦᱟᱸᱭ ᱡᱟᱦᱟᱸᱭ ᱱᱮᱛᱟ ᱟᱰᱮ ᱯᱟᱥᱮ ᱨᱮᱠᱚ ᱛᱟᱦᱮᱱᱟ, ᱟᱠᱚ ᱠᱚ ᱚᱲᱟᱜ ᱨᱮᱱ ᱵᱟᱹᱦᱩ ᱠᱩᱲᱤ ᱠᱚ ᱟᱹᱜᱩ ᱛᱚᱨᱟ ᱠᱚᱣᱟ᱾ ᱟᱪᱪᱷᱟ, ᱟᱠᱚᱨᱮᱱ ᱠᱚ ᱪᱟᱞᱟᱜᱼᱟ, ᱟᱠᱚᱨᱮᱱ ᱫᱚ ᱵᱟᱹᱱᱩᱜ ᱠᱚᱣᱟ᱾ ᱟᱨ ᱱᱮᱛᱟᱣᱟᱜ ᱵᱷᱟᱥᱚᱱ ᱨᱮ ᱵᱟᱵᱚᱱ ᱛᱷᱟᱭᱚᱭᱟ᱾ ᱟᱵᱚ ᱢᱟᱱᱮ ᱛᱷᱟᱭᱚ ᱠᱟᱛᱮ ᱜᱮ ᱵᱩᱲᱣᱟ ᱵᱚᱱ ᱵᱮᱱᱟᱜ ᱠᱟᱱᱟ᱾ ᱛᱷᱟᱭᱚᱭᱟᱠᱚ ᱚᱠᱚᱭ? ᱩᱱᱠᱩ ᱢᱟᱱᱮ ᱵᱟᱝ ᱫᱚ